ᱡᱟᱦᱟᱸ ᱛᱤᱱᱟᱹᱜ ᱮᱢ ᱟᱥᱟ ᱠᱟᱜᱼᱟ ᱪᱮ, ᱡᱚᱛᱚ ᱟᱥᱟ ᱵᱟᱝ ᱜᱮ ᱯᱩᱨᱚᱱᱚᱜᱼᱟ᱾ ᱵᱟᱝ ᱫᱚ ᱪᱟᱸᱫᱚ ᱵᱚᱸᱜᱟ ᱠᱚᱯᱟᱞ ᱞᱤᱠᱷᱚᱱ ᱜᱮ ᱱᱚᱝᱠᱟᱭ ᱚᱞ ᱠᱟᱜᱼᱟ, ᱵᱟᱝ ᱫᱚ ᱱᱤᱡᱮ ᱛᱮᱜᱮ ᱱᱚᱣᱟ ᱠᱚᱯᱟᱞ ᱞᱤᱠᱷᱚᱱ ᱫᱚ ᱚᱞᱚᱜᱚᱜᱼᱟ᱾ ᱛᱮᱦᱮᱧ ᱡᱟᱦᱟᱸ ᱛᱤᱱᱟᱹᱜ ᱟᱥᱟ ᱛᱟᱦᱮᱸ ᱠᱟᱱᱟ, ᱡᱚᱛᱚ ᱟᱥᱟ ᱯᱩᱨᱟᱹ ᱵᱮᱠᱟᱨ ᱩᱛᱟᱹᱨ ᱮᱱᱟ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱛᱮᱦᱮᱧᱟᱜ ᱱᱟᱣᱟᱱ ᱵᱷᱤᱰᱤᱭᱳ ᱨᱮ᱾ ᱟᱨ ᱵᱟᱹᱦᱩ ᱛᱮᱠᱚ ᱫᱚ ᱱᱟᱦᱟᱜ ᱞᱩᱜᱽᱲᱤ ᱥᱟᱯᱷᱟ ᱠᱚ ᱪᱟᱞᱟᱣ ᱟᱠᱟᱱᱟ, ᱟᱨ ᱛᱮᱦᱮᱧ ᱫᱚ ᱱᱟᱦᱟᱜ ᱤᱧ ᱛᱮᱜᱮ ᱱᱟᱦᱟᱜ ᱫᱟᱠᱟ ᱠᱚ ᱞᱩ ᱵᱟᱲᱟ ᱠᱟᱛᱮᱧ ᱡᱚᱢ ᱵᱟᱲᱟ ᱜᱚᱫ ᱟᱠᱟᱜᱼᱟ ᱱᱟᱦᱟᱜ᱾ ᱱᱤᱛᱚᱜ ᱜᱮ ᱱᱟᱦᱟᱜ ᱞᱩᱜᱽᱲᱤ ᱥᱟᱯᱷᱟ ᱠᱷᱚᱱᱟᱜ ᱦᱮᱡ ᱜᱚᱫ ᱟᱠᱟᱱᱟ᱾ ᱟᱫᱚ ᱜᱷᱟᱹᱲᱤ ᱟᱹᱜᱩ ᱱᱟᱦᱟᱜ ᱠᱚ ᱵᱷᱮᱡᱟᱧ ᱠᱟᱱᱟ, ᱜᱷᱟᱹᱲᱤ ᱱᱟᱦᱟᱜ ᱤᱧ ᱟᱹᱜᱩᱭᱟ, ᱟᱨ ᱚᱱᱟ ᱫᱚ ᱱᱟᱦᱟᱜ ᱯᱟᱠᱟ ᱪᱮᱛᱟᱱ ᱨᱮ ᱱᱟᱦᱟᱜ ᱠᱚ ᱛᱟᱥᱮᱭᱟ ᱱᱟᱦᱟᱜ᱾ ᱱᱚᱰᱮ ᱯᱟᱠᱟ ᱛᱟᱞᱮ, ᱱᱚᱣᱟ ᱥᱚᱨᱠᱟᱨ ᱠᱷᱚᱱᱟᱜ ᱞᱮ ᱧᱟᱢ ᱟᱠᱟᱫ ᱚᱱᱟ ᱯᱟᱠᱲᱟᱜ ᱫᱚ ᱱᱟᱦᱟᱜ ᱵᱚᱱ ᱧᱮᱞᱮᱫ ᱠᱟᱱ ᱜᱮᱭᱟ᱾ ᱱᱤᱛᱚᱜ ᱜᱮ ᱜᱟᱰᱟ ᱥᱮᱫ ᱠᱷᱚᱱᱟᱜ ᱦᱮᱡ ᱟᱠᱟᱱᱟ ᱱᱟᱦᱟᱜ ᱛᱟᱞᱮ᱾ ᱱᱤᱛᱚᱜ ᱫᱚ ᱱᱚᱜᱼᱚᱭ ᱜᱷᱟᱹᱲᱤ ᱱᱟᱦᱟᱜ ᱤᱧ ᱛᱩᱞ ᱟᱹᱜᱩ ᱜᱚᱫ ᱟᱠᱟᱫᱼᱟ, ᱟᱨ ᱱᱚᱣᱟ ᱛᱮᱜᱮ ᱱᱟᱦᱟᱜ ᱤᱧ ᱨᱟᱠᱟᱵᱼᱟ᱾ ᱩᱱᱤ ᱢᱟᱨᱟᱝᱤᱡ ᱵᱤᱴᱤ ᱫᱚ ᱦᱟᱸᱰᱮ ᱪᱮᱫ ᱠᱚᱪᱚ ᱠᱟᱵᱟ ᱠᱚᱜ ᱠᱟᱱᱟ, ᱩᱱᱤ ᱦᱚᱸ ᱯᱟᱞᱮ ᱫᱮᱡᱚᱜ ᱥᱟᱱᱟᱭᱮ ᱠᱟᱱᱟ᱾ ᱮ ᱵᱩᱲᱦᱤ, ᱵᱮᱥ ᱴᱷᱤᱠ ᱥᱟᱵᱚᱜ ᱢᱮ᱾ ᱤᱭᱟᱹ, ᱢᱚᱥᱟᱨᱤᱧ ᱨᱟᱠᱟᱵᱮᱜᱼᱟ᱾ ᱢᱚᱥᱟᱨᱤᱢ ᱨᱟᱠᱟᱵᱮᱜᱼᱟ, ᱟᱫᱚ ᱵᱮᱥ ᱴᱷᱤᱠ ᱵᱟᱢ ᱥᱟᱵᱚᱜᱼᱟ, ᱚᱠᱟ ᱞᱮᱠᱟᱢ ᱥᱟᱵ ᱯᱩᱪᱩᱡ ᱞᱮᱱᱠᱷᱟᱱ? ᱵᱮᱥ ᱴᱷᱤᱠ ᱥᱟᱵᱚᱜ ᱢᱮ᱾ ᱢᱚᱥᱟᱨᱤ ᱟᱞᱚᱢ ᱞᱮᱵᱮᱫᱟ᱾ ᱟᱫᱚ ᱚᱠᱟ ᱥᱮᱫ ᱨᱤᱧ ᱫᱚᱦᱚ ᱠᱟᱜᱼᱟ? ᱚᱱᱟ ᱫᱚ ᱱᱚᱜᱼᱚ ᱱᱚᱝᱠᱟ ᱛᱮ ᱱᱟᱦᱟᱜ ᱞᱟᱝ ᱟᱨᱟᱣ ᱠᱟᱜᱼᱟ, ᱱᱚᱝᱠᱟ ᱛᱮ᱾ ᱦᱳᱭ, ᱚᱱᱠᱟ ᱛᱮᱜᱮ ᱚᱱᱛᱮ ᱨᱮ ᱫᱚᱦᱚ ᱠᱟᱜ ᱢᱮᱥᱮ᱾ ᱦᱳᱭ, ᱦᱳᱭ᱾ ᱚᱱᱠᱟ᱾ ᱟᱨ ᱱᱤᱛᱚᱜ ᱫᱚ ᱱᱟᱦᱟᱜ ᱤᱧ ᱱᱟᱦᱟᱜ ᱠᱚ ᱨᱟᱠᱟᱵ ᱦᱚᱪᱚᱧ ᱠᱟᱱᱟ, ᱟᱫᱚ ᱱᱚᱣᱟ ᱜᱷᱟᱹᱲᱤ ᱛᱮ ᱱᱟᱦᱟᱜ ᱤᱧ ᱨᱟᱠᱟᱵᱼᱟ ᱱᱟᱦᱟᱜ᱾ ᱱᱤᱛᱚᱜ ᱫᱚ ᱱᱟᱦᱟᱜ ᱛᱟᱵᱚᱧ ᱨᱟᱠᱟᱵ ᱠᱟᱱᱟ, ᱟᱨ ᱡᱟᱦᱟᱸ ᱞᱮᱠᱟ ᱱᱟᱦᱟᱜ ᱤᱧ ᱧᱩᱨᱩᱜ ᱠᱷᱟᱱ ᱱᱟᱦᱟᱜ ᱛᱟᱵᱚ ᱦᱚᱥᱯᱤᱴᱟᱞ ᱤᱫᱤᱧ ᱯᱮ ᱱᱟᱦᱟᱜ᱾ ᱱᱤᱛᱚᱜ ᱫᱚ ᱱᱟᱦᱟᱜ ᱛᱟᱵᱚ ᱱᱤᱱᱟᱹᱜ ᱜᱮᱞᱤᱧ ᱨᱟᱠᱟᱵ ᱟᱠᱟᱱᱟ ᱱᱟᱦᱟᱜ, ᱟᱨ ᱵᱟᱫ ᱵᱟᱹᱠᱤ ᱫᱚ ᱱᱟᱦᱟᱜ ᱪᱮᱛᱟᱱ ᱥᱮᱫ ᱠᱷᱚᱱᱟᱜ ᱤᱧ ᱫᱮᱠᱷᱟᱣ ᱟᱯᱮ ᱱᱟᱦᱟᱜ᱾ ᱵᱟᱹᱵᱩ ᱛᱟᱠᱚ ᱵᱤᱴᱤ ᱛᱟᱠᱚ ᱫᱚ ᱱᱟᱦᱟᱜ ᱴᱤᱭᱩᱥᱚᱱ ᱠᱚ ᱪᱟᱞᱟᱣ ᱞᱮᱱᱟ, ᱟᱨ ᱴᱤᱭᱩᱥᱚᱱ ᱠᱷᱚᱱᱟᱜ ᱪᱟᱞᱟᱣ ᱠᱟᱛᱮ ᱱᱤᱛᱚᱜ ᱱᱟᱦᱟᱜ ᱠᱚ ᱨᱩᱣᱟᱹᱲ ᱦᱮᱡ ᱟᱠᱟᱱᱟ ᱟᱨ ᱫᱟᱠᱟ ᱠᱚᱠᱚ ᱡᱚᱢᱮᱜᱼᱟ᱾ ᱳ, ᱫᱟᱠᱟᱢ ᱡᱚᱢᱮᱜᱼᱟ? ᱦᱳᱭ᱾ ᱠᱩᱲᱤ, ᱟᱢ ᱫᱚ ᱵᱟᱢ ᱡᱚᱢᱟ? ᱤᱧ ᱫᱚ ᱦᱟᱯᱮ ᱵᱟᱹᱵᱩ ᱛᱤᱠᱤᱱ ᱠᱤᱱ ᱡᱚᱢ ᱦᱩᱭ ᱞᱮᱜᱮ᱾ ᱵᱟᱹᱵᱩ ᱛᱤᱠᱤᱱ ᱠᱤᱱ ᱡᱚᱢ ᱦᱩᱭ ᱞᱮᱜᱮ? ᱵᱟᱹᱴᱤ ᱵᱟᱹᱪᱩᱜ ᱟᱹᱱᱤᱡ᱾ ᱵᱟᱹᱴᱤ ᱵᱟᱹᱪᱩᱜ ᱟᱹᱱᱤᱡ? ᱦᱮᱸ᱾ ᱚ, ᱵᱟᱹᱴᱤᱭᱟ ᱚᱱᱟ ᱡᱷᱩᱲᱤ ᱨᱮ ᱛᱟᱦᱮᱸ ᱠᱟᱱ ᱫᱚ᱾ ᱦᱟᱱᱮ ᱢᱮᱱᱟᱜ ᱜᱮᱭᱟ᱾ ᱦᱟᱯᱮ ᱥᱮᱧ ᱧᱮᱞ ᱧᱚᱜᱟ᱾ ᱵᱟᱹᱧ ᱡᱚᱢᱟ᱾ ᱵᱟᱢ ᱡᱚᱢᱟ? ᱵᱟᱹᱧ ᱡᱚᱢ ᱫᱟᱲᱮᱭᱟᱜ ᱠᱟᱱᱟ, ᱱᱤᱛᱚᱜ ᱫᱚ ᱵᱟᱹᱧ ᱡᱚᱢᱟ᱾ ᱢᱟᱱᱮ ᱩᱱᱟᱹᱜ ᱞᱟᱛᱟᱨ ᱠᱷᱚᱱᱟᱜ ᱠᱚ ᱨᱟᱠᱟᱵᱮᱜᱼᱟ ᱛᱟᱞᱮ, ᱟᱹᱰᱤ ᱠᱚᱥᱴᱚ᱾ ᱚᱱᱟ ᱛᱟᱥᱮ ᱵᱟᱲᱟ ᱠᱚᱦᱚᱸ ᱱᱚᱝᱠᱟᱱ ᱡᱟᱭᱜᱟ ᱵᱟᱹᱱᱩᱜ ᱟᱱᱟᱝ ᱪᱮ, ᱚᱠᱟ ᱠᱚᱨᱮᱢ ᱛᱟᱥᱮᱭᱟ? ᱮᱱᱠᱷᱟᱱ ᱟᱨ ᱱᱚᱰᱮ ᱪᱮᱛᱟᱱ ᱨᱮᱫᱚ ᱥᱤᱢ ᱠᱚᱦᱚᱸ ᱵᱟᱠᱚ ᱞᱮᱵᱮᱫᱟ, ᱚᱱᱟ ᱪᱤᱠᱟᱹ ᱪᱮᱛᱟᱱ ᱨᱮᱞᱮ ᱛᱟᱥᱮᱭᱮᱜᱼᱟ᱾ ᱵᱟᱵᱟ, ᱟᱹᱰᱤ ᱠᱚᱥᱴᱚ ᱫᱮᱭᱟ, ᱪᱮᱫ ᱞᱮᱠᱟᱛᱤᱧ ᱨᱟᱠᱟᱵᱟ? ᱦᱟᱯᱮ ᱚᱱᱟᱧ ᱥᱟᱵ ᱨᱟᱠᱟᱵ ᱧᱚᱜᱟ ᱛᱟᱵᱚ᱾ ᱱᱤᱛᱚᱜ ᱫᱚ ᱱᱟᱦᱟᱜ ᱵᱟᱱᱟ ᱦᱚᱲᱤᱧ ᱨᱟᱠᱟᱵ ᱟᱠᱟᱱᱟ ᱟᱨ ᱚᱱᱟ ᱠᱚ ᱱᱟᱦᱟᱜ ᱛᱩᱞ ᱨᱟᱠᱟᱵᱟᱜ ᱫᱤᱧ ᱟᱨ ᱚᱱᱠᱟ ᱱᱟᱦᱟᱜ ᱛᱟᱥᱮᱭᱮᱜᱼᱟ, ᱚᱱᱟ ᱫᱷᱟᱨᱮ ᱫᱷᱟᱨᱮ ᱛᱮ ᱛᱟᱥᱮᱭᱮᱜᱼᱟ᱾ ᱤᱱᱠᱟᱹ ᱯᱩᱨᱟᱹ ᱯᱟᱠᱟ ᱚᱲᱟᱜ ᱪᱮᱛᱟᱱ ᱨᱮ ᱛᱟᱥᱮ ᱦᱩᱭᱩᱜ ᱠᱟᱱᱟ᱾ ᱱᱤᱛᱚᱜ ᱫᱚᱢ ᱫᱟᱲᱮᱭᱟᱜ ᱜᱮᱫᱚ? ᱛᱚᱵᱮ ᱤᱧ ᱫᱚᱧ ᱟᱬᱜᱚᱱ ᱠᱟᱱᱟ᱾ ᱦᱳᱭ, ᱟᱫᱚᱧ ᱨᱟᱠᱟᱵ ᱜᱚᱲᱚᱣᱟᱜ ᱫᱮᱭᱟ᱾ ᱟᱫᱚ ᱱᱤᱛᱚᱜ ᱫᱚᱧ ᱟᱬᱜᱚᱱ ᱠᱟᱱᱟ ᱱᱟᱦᱟᱜ᱾ ᱟᱫᱚ ᱱᱤᱛᱚᱜ ᱵᱟᱹᱫᱽ ᱥᱮᱫ ᱱᱟᱦᱟᱜ ᱤᱧ ᱪᱟᱞᱟᱜ ᱛᱟᱵᱚ᱾ ᱵᱟᱹᱫᱽ ᱩᱛᱟᱹᱨᱤᱧ ᱥᱮᱴᱮᱨ ᱟᱠᱟᱱᱟ ᱱᱟᱦᱟᱜ᱾ ᱟᱨ ᱱᱚᱜᱼᱚᱭ ᱵᱟᱹᱫᱽ ᱠᱚᱢᱟ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱫᱟᱜ ᱠᱚᱦᱚᱸ ᱱᱟᱦᱟᱜ ᱴᱷᱤᱠ ᱜᱮ ᱢᱮᱱᱟᱜᱼᱟ᱾ ᱟᱫᱚ ᱟᱹᱰᱤ ᱰᱷᱮᱨ ᱫᱟᱜ ᱢᱮᱱᱟᱜᱼᱟ, ᱚᱱᱟᱜᱮ ᱵᱟᱹᱧ ᱴᱷᱤᱠᱟᱹ ᱫᱟᱲᱮᱭᱟᱜ ᱠᱟᱱᱟ ᱡᱮ ᱵᱟᱝᱟ ᱪᱮᱫ ᱞᱮᱠᱟ ᱩᱱᱟᱹᱜ ᱫᱟᱜ ᱨᱮ ᱥᱟᱨ ᱮᱢᱚᱜ ᱜᱟᱱᱚᱜᱼᱟ ᱪᱮ ᱵᱟᱝᱟ, ᱟᱨ ᱚᱠᱟ ᱥᱮᱫ ᱠᱷᱚᱱᱟᱜ ᱯᱟᱨᱚᱢᱚᱜ ᱠᱟᱱᱟ ᱚᱱᱟ ᱠᱷᱚᱱᱟᱜ ᱡᱚᱛᱚᱣᱟᱜ ᱤᱧ ᱧᱮᱞ ᱧᱚᱜᱟ᱾ ᱛᱟᱨᱯᱚᱨᱮ ᱠᱟᱛᱮ ᱩᱛᱟᱹᱨ ᱱᱟᱦᱟᱜ ᱤᱧ ᱫᱤᱥᱟᱹᱭᱮᱫᱟ ᱱᱚᱣᱟ ᱵᱟᱹᱫᱽ ᱨᱮ ᱥᱟᱨᱤᱧ ᱮᱢᱟ ᱪᱮ ᱱᱟᱦᱟᱜ ᱵᱟᱝᱟ᱾ ᱟᱫᱚ ᱮᱠᱪᱩᱭᱮᱞᱤ ᱛᱮᱦᱮᱧ ᱫᱚ ᱱᱟᱦᱟᱜ ᱥᱟᱨ ᱮᱨᱚᱜ ᱞᱟᱹᱜᱤᱫ ᱜᱮ ᱱᱚᱣᱟ ᱵᱟᱹᱫᱽ ᱠᱚᱫᱚ ᱱᱟᱦᱟᱜ ᱧᱮᱧᱮᱞᱤᱧ ᱦᱮᱡ ᱟᱠᱟᱱᱟ, ᱛᱤᱱᱟᱹᱜ ᱫᱟᱜ ᱢᱮᱱᱟᱜᱼᱟ ᱛᱤᱱᱟᱹᱜ ᱵᱟᱹᱱᱩᱜ ᱟᱱᱟ᱾ ᱮᱱᱠᱷᱟᱱ ᱱᱟᱦᱟᱜ ᱫᱟᱜ ᱠᱚᱧ ᱧᱮᱞ ᱵᱟᱲᱟ ᱧᱚᱜᱟ, ᱛᱟᱨᱯᱚᱨᱮ ᱠᱟᱛᱮ ᱩᱛᱟᱹᱨ ᱱᱟᱦᱟᱜ ᱤᱧ ᱫᱤᱥᱟᱹᱭᱟ ᱥᱟᱨᱤᱧ ᱮᱨᱟ ᱪᱮ ᱱᱟᱦᱟᱜ ᱵᱟᱝᱟ᱾ ᱟᱫᱚ ᱟᱹᱰᱤ ᱠᱚᱲᱟ ᱥᱤᱛᱩᱝ ᱠᱟᱱ ᱫᱚ, ᱦᱟᱯᱮ ᱠᱟᱹᱡ ᱤᱧ ᱫᱟᱹᱲᱦᱤ ᱧᱚᱜᱚᱜᱼᱟ᱾ ᱛᱚ ᱱᱟᱦᱟᱜ ᱵᱚᱱ ᱧᱮᱞ ᱠᱮᱫ ᱜᱮᱭᱟ ᱛᱤᱱᱟᱹᱜ ᱫᱟᱜ ᱢᱮᱱᱟᱜᱼᱟ ᱟᱨ ᱪᱮᱫ ᱞᱮᱠᱟ ᱦᱩᱭ ᱟᱠᱟᱱᱟ, ᱪᱮᱫ ᱞᱮᱠᱟ ᱵᱟᱝ ᱦᱩᱭ ᱟᱠᱟᱱᱟ᱾ ᱟᱨ ᱱᱩᱱᱟᱹᱜ ᱫᱟᱜ ᱨᱮ ᱥᱟᱨ ᱠᱚ ᱮᱢᱟ ᱪᱮ ᱵᱟᱝᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱤᱧ ᱢᱟ ᱱᱟᱦᱟᱜ ᱤᱧ ᱢᱮᱱᱮᱫᱼᱟ, ᱱᱩᱱᱟᱹᱜ ᱫᱟᱜ ᱨᱮᱫᱚ ᱱᱟᱦᱟᱜ ᱥᱟᱨ ᱵᱟᱹᱧ ᱮᱢᱟ᱾ ᱡᱩᱫᱤ ᱛᱟᱨᱟᱥᱤᱧ ᱵᱮᱲᱟ ᱠᱚᱭ ᱫᱟᱜ ᱟᱠᱟᱫ ᱠᱟᱜᱼᱟ, ᱮᱱᱠᱷᱟᱱ ᱫᱚ ᱱᱟᱦᱟᱜ ᱯᱩᱨᱟᱹ ᱡᱚᱛᱚ ᱥᱟᱨ ᱟᱹᱛᱩ ᱚᱰᱚᱠᱟ᱾ ᱱᱚᱜᱼᱚᱸᱰᱮ ᱵᱚᱞᱚᱱ ᱠᱟᱱ ᱛᱟᱦᱮᱱᱟ, ᱱᱚᱜᱼᱚᱸᱰᱮ ᱜᱷᱟᱹᱭ ᱠᱚ, ᱱᱚᱜᱼᱚᱸᱰᱮ᱾ ᱮᱱᱠᱷᱟᱱ ᱟᱫᱚ ᱱᱚᱰᱮᱧ ᱮᱥᱮᱫ ᱧᱚᱜ ᱟᱠᱟᱫᱼᱟ, ᱮᱱᱠᱷᱟᱱ ᱫᱚ ᱫᱟᱜ ᱠᱤᱪᱷᱤ ᱞᱤᱸᱜᱤ ᱚᱰᱚᱠ ᱧᱚᱜᱚᱜᱼᱟ᱾ ᱫᱟᱜ ᱠᱤᱪᱷᱤ ᱞᱤᱸᱜᱤ ᱚᱰᱚᱠ ᱧᱚᱜ ᱞᱮᱠᱷᱟᱱ ᱫᱟᱜ ᱠᱚᱢ ᱧᱚᱜᱚᱜᱼᱟ᱾ ᱟᱫᱚᱧ ᱢᱮᱱᱮᱫᱼᱟ, ᱠᱚᱢ ᱧᱚᱜ ᱫᱟᱜ ᱛᱟᱦᱮᱱᱟ ᱵᱟᱹᱫᱽ ᱨᱮ, ᱚᱱᱟ ᱚᱠᱛᱚ ᱨᱤᱧ ᱮᱨᱟ ᱱᱟᱦᱟᱜ ᱛᱟᱵᱚ᱾ ᱟᱫᱚ ᱱᱤᱛᱚᱜ ᱫᱚ ᱱᱟᱦᱟᱜ ᱟᱨ ᱢᱤᱫᱴᱟᱝ ᱵᱟᱹᱫᱽ ᱤᱧ ᱪᱟᱞᱟᱜᱼᱟ, ᱚᱸᱰᱮ ᱱᱟᱦᱟᱜ ᱵᱚᱱ ᱧᱮᱞᱟ ᱪᱮᱫ ᱞᱮᱠᱟ ᱫᱟᱜ ᱠᱚ ᱢᱮᱱᱟᱜᱼᱟ ᱪᱮ ᱱᱟᱦᱟᱜ ᱵᱟᱝ᱾ ᱱᱚᱰᱮ ᱫᱚ ᱯᱟᱞᱮ ᱵᱤᱧ ᱢᱮᱱᱟᱭᱟ ᱥᱮ ᱪᱤᱞᱤ ᱢᱮᱱᱟᱭᱟ? ᱱᱚᱰᱮ ᱵᱤᱧ ᱦᱚᱸᱠᱚ ᱞᱟᱹᱭ ᱫᱚ, ᱟᱲᱮ ᱠᱚ ᱵᱷᱩᱜᱟᱹᱜ ᱜᱮᱭᱟ᱾ ᱵᱤᱧ ᱠᱚ ᱥᱮ ᱠᱟᱴᱠᱚᱢ ᱠᱚ ᱫᱤᱱ ᱜᱮ ᱵᱷᱩᱜᱟᱹᱜ ᱜᱮᱢ ᱧᱮᱞ᱾ ᱢᱚᱱᱮ ᱢᱚᱱᱮᱛᱮ ᱥᱟᱨ ᱮᱨᱚᱜ ᱥᱟᱱᱟᱧ ᱠᱟᱱᱟ ᱫᱚ, ᱟᱫᱚ ᱜᱚᱴᱟ ᱱᱟᱦᱟᱜ ᱤᱧ ᱮᱥᱮᱫ ᱵᱟᱲᱟ ᱟᱹᱪᱩᱨ ᱠᱟᱜᱼᱟ᱾ ᱪᱮᱫ ᱞᱮᱠᱟ ᱚᱠᱟ ᱠᱚᱥᱮᱫ ᱛᱮ ᱱᱟᱦᱟᱜ ᱫᱟᱜ ᱵᱚᱞᱚᱱ ᱠᱟᱱᱟ᱾ ᱚᱸᱰᱮ ᱜᱷᱟᱲ ᱜᱷᱟᱲ ᱞᱤᱸᱜᱤᱱ ᱠᱟᱱ ᱫᱚ, ᱱᱚᱝᱠᱟᱱ ᱜᱷᱟᱲ ᱜᱷᱟᱲ ᱞᱤᱸᱜᱤᱱ ᱫᱟᱜ ᱨᱮ ᱥᱟᱨ ᱠᱚ ᱮᱨᱚᱜ ᱜᱟᱱᱚᱜᱼᱟ ᱪᱮ ᱱᱟᱦᱟᱜ ᱵᱟᱝ? ᱚᱱᱟ ᱠᱚᱢ ᱫᱟᱜ ᱧᱚᱜ ᱨᱮᱠᱷᱟᱱ ᱫᱚ ᱦᱩᱱᱟᱹᱝ ᱜᱟᱱᱚᱜᱼᱟ ᱯᱟᱞᱮᱱ᱾ ᱦᱳᱭ, ᱜᱚᱴᱟ ᱱᱟᱦᱟᱜ ᱤᱧ ᱮᱥᱮᱫ ᱵᱟᱲᱟ ᱟᱹᱪᱩᱨ ᱟᱠᱟᱫᱼᱟ ᱮᱱᱛᱮ ᱱᱟᱦᱟᱜ, ᱛᱤᱱᱟᱹᱜ ᱱᱟᱦᱟᱜ ᱠᱚᱢᱚᱜ ᱠᱟᱱᱟ ᱪᱮ ᱱᱟᱦᱟᱜ ᱵᱟᱝᱟ, ᱟᱨ ᱵᱟᱝᱠᱷᱟᱱ ᱫᱚ ᱱᱟᱦᱟᱜ ᱜᱟᱯᱟ ᱱᱟᱦᱟᱜ ᱤᱧ ᱧᱮᱞᱟ, ᱜᱟᱯᱟ ᱠᱚ ᱥᱮᱱ ᱮᱨ ᱦᱩᱭᱩᱜᱼᱟ ᱱᱟᱦᱟᱜ᱾ ᱟᱫᱚ ᱪᱮᱫ ᱜᱷᱟᱲ ᱜᱷᱟᱲ ᱞᱤᱸᱜᱤᱱ ᱠᱟᱱᱟ, ᱚᱠᱟ ᱠᱚ ᱥᱮᱫ ᱛᱮ ᱫᱟᱜ ᱦᱤᱡᱩᱜ ᱠᱟᱱᱟ ᱥᱮ ᱱᱚᱣᱟ ᱫᱚ ᱡᱷᱚᱨ ᱫᱟᱜ ᱜᱮ? ᱱᱚᱰᱮᱱᱟᱜ ᱢᱟ ᱱᱟᱦᱟᱜ ᱫᱟᱜ ᱜᱷᱟᱹᱭ ᱠᱚ, ᱫᱟᱜ ᱠᱚᱧ ᱧᱮᱞ ᱵᱟᱲᱟ ᱤᱫᱤ ᱠᱮᱜᱼᱟ ᱱᱟᱦᱟᱜ, ᱮᱠᱫᱚᱢ ᱱᱚᱰᱮ ᱦᱚᱸ ᱜᱷᱟᱲ ᱜᱷᱟᱲ ᱜᱮ ᱞᱤᱸᱜᱤᱱ ᱠᱟᱱᱟ᱾ ᱟᱨ ᱜᱚᱴᱟ ᱱᱟᱦᱟᱜ ᱤᱧ ᱮᱥᱮᱫ ᱵᱟᱲᱟ ᱟᱠᱟᱫᱼᱟ ᱱᱟᱦᱟᱜ, ᱮᱠᱫᱚᱢ ᱫᱟᱜ ᱵᱚᱞᱚᱱᱟ ᱪᱮ ᱱᱟᱦᱟᱜ ᱵᱟᱭ ᱵᱚᱞᱚᱱᱟ, ᱚᱱᱟ ᱦᱚᱸ ᱵᱟᱹᱧ ᱢᱮᱱ ᱫᱟᱲᱮᱭᱟᱜ ᱠᱟᱱᱟ᱾ ᱟᱨ ᱢᱤᱫ ᱰᱚᱸᱰᱮᱠ ᱦᱮᱡ ᱠᱟᱛᱮ ᱱᱟᱦᱟᱜ ᱤᱧ ᱧᱮᱞᱟ ᱪᱮᱫ ᱞᱮᱠᱟ, ᱡᱩᱫᱤ ᱱᱚᱝᱠᱟ ᱜᱮ ᱫᱟᱜ ᱱᱟᱦᱟᱜ ᱞᱤᱸᱜᱤᱱ ᱠᱷᱟᱱ ᱫᱚ, ᱮᱱᱠᱷᱟᱱ ᱫᱚ ᱱᱟᱦᱟᱜ ᱥᱟᱨ ᱠᱚ ᱵᱟᱹᱧ ᱮᱨᱟ᱾ ᱟᱨ ᱯᱮᱭᱟ ᱯᱩᱱᱭᱟᱹ ᱜᱟᱱ ᱵᱟᱹᱫᱽ ᱤᱧ ᱧᱮᱞ ᱵᱟᱲᱟ ᱟᱹᱜᱩ ᱧᱚᱜᱟ, ᱚᱸᱰᱮ ᱦᱚᱸ ᱡᱩᱫᱤ ᱚᱱᱠᱟ ᱜᱮ ᱱᱟᱦᱟᱜ ᱞᱤᱸᱜᱤᱱ ᱠᱟᱱᱟ, ᱮᱱᱠᱷᱟᱱ ᱫᱚ ᱱᱟᱦᱟᱜ ᱛᱮᱦᱮᱧ ᱫᱚ ᱵᱟᱹᱧ ᱮᱨᱟ᱾ ᱯᱩᱨᱟᱹ ᱵᱮᱠᱟᱨ ᱨᱮᱱᱟᱜ ᱟᱥᱟ ᱛᱟᱦᱮᱸ ᱠᱟᱱᱟ ᱡᱮ ᱵᱟᱝᱟ ᱛᱮᱦᱮᱧ ᱥᱟᱨᱤᱧ ᱮᱨᱟ ᱢᱮᱱᱛᱮ ᱱᱚᱜ᱾ ᱟᱨ ᱱᱚᱝᱠᱟ ᱫᱟᱜ ᱪᱮᱛᱟᱱ ᱨᱮ ᱡᱩᱫᱤᱢ ᱮᱨ ᱠᱷᱟᱱ ᱫᱚ ᱥᱟᱨ ᱦᱚᱸ, ᱥᱟᱨ ᱚᱝᱥᱚ ᱦᱚᱸ ᱵᱟᱝ ᱛᱟᱦᱮᱱᱟ ᱪᱮ ᱫᱟᱜ ᱨᱮ, ᱡᱚᱛᱚ ᱟᱹᱛᱩ ᱞᱤᱸᱜᱤ ᱚᱰᱚᱠᱚᱜᱼᱟ᱾ ᱟᱫᱚ ᱵᱮᱠᱟᱨ ᱜᱮ᱾ ᱟᱫᱚᱧ ᱢᱮᱱᱮᱫᱼᱟ ᱦᱟᱯᱮ ᱛᱮᱦᱮᱧ ᱫᱚ ᱠᱷᱟᱹᱞᱤ ᱫᱟᱜ ᱠᱚᱜᱮᱧ ᱧᱮᱞ ᱵᱟᱲᱟ ᱟᱹᱜᱩ ᱧᱚᱜᱟ, ᱡᱩᱫᱤ ᱫᱟᱜ ᱱᱟᱦᱟᱜ ᱴᱷᱤᱠ ᱜᱮ ᱵᱟᱹᱫᱽ ᱨᱮ ᱢᱮᱱᱟᱜᱼᱟ ᱟᱨ ᱵᱟᱭ ᱞᱤᱸᱜᱤ ᱚᱰᱚᱠᱚᱜ ᱠᱟᱱᱟ, ᱮᱱᱠᱷᱟᱱ ᱫᱚ ᱱᱟᱦᱟᱜ ᱥᱟᱨ ᱜᱤᱧ ᱮᱨᱟ᱾ ᱟᱨ ᱱᱤᱛᱚᱜ ᱫᱚ ᱚᱲᱟᱜ ᱥᱮᱫ ᱤᱧ ᱨᱩᱣᱟᱹᱲᱟ, ᱵᱟᱨᱭᱟ ᱯᱮᱭᱟ ᱵᱟᱹᱫᱽ ᱧᱮᱞ ᱵᱟᱲᱟ ᱠᱟᱛᱮ᱾ ᱱᱚᱰᱮᱱᱟᱜ ᱵᱟᱹᱫᱽ ᱫᱚ ᱫᱟᱜ ᱠᱚᱫᱚ ᱴᱷᱤᱠ ᱫᱷᱟᱨᱟ ᱜᱤᱧ ᱧᱮᱞᱮᱫᱼᱟ, ᱥᱟᱨ ᱱᱟᱦᱟᱜ ᱤᱧ ᱮᱨᱟᱧ ᱢᱮᱱᱮᱫᱼᱟ, ᱚᱱᱠᱟ ᱱᱟᱦᱟᱜ ᱵᱟᱭ ᱵᱚᱞᱚᱱ ᱠᱟᱱᱟ, ᱵᱟᱠᱷᱟᱱ ᱫᱷᱤᱱᱟᱹᱝ ᱜᱟᱱ ᱤᱧ ᱦᱤᱡᱩᱜᱼᱟ ᱱᱟᱦᱟᱜ ᱟᱨ ᱥᱟᱨ ᱠᱚᱧ ᱮᱨᱟ ᱱᱟᱦᱟᱜ᱾ ᱟᱨ ᱱᱤᱛᱚᱜ ᱢᱟ ᱱᱟᱦᱟᱜ ᱚᱠᱟᱨᱮ ᱪᱮᱫ ᱥᱠᱩᱞ ᱨᱮ ᱢᱳᱵᱟᱭᱤᱞ ᱠᱚ ᱞᱤᱝᱠ ᱮᱫᱟ ᱟᱫᱷᱟᱨ ᱨᱮ, ᱚᱸᱰᱮ ᱱᱟᱦᱟᱜ ᱤᱧ ᱪᱟᱞᱟᱜᱼᱟ᱾ ᱚᱸᱰᱮ ᱪᱟᱞᱟᱣ ᱵᱟᱲᱟ ᱠᱟᱛᱮ ᱩᱛᱟᱹᱨ ᱱᱟᱦᱟᱜ ᱛᱤᱱ ᱜᱟᱱ ᱥᱚᱢᱚᱭ ᱱᱟᱦᱟᱜ ᱦᱩᱭᱩᱜ ᱠᱟᱱᱟ, ᱛᱟᱨᱯᱚᱨᱮ ᱠᱟᱛᱮ ᱩᱛᱟᱹᱨ ᱩᱢ ᱡᱚᱢ ᱵᱟᱲᱟ ᱠᱟᱛᱮ ᱥᱟᱨᱚ ᱮᱨᱚᱜ ᱫᱚᱧ ᱦᱤᱡᱩᱜᱼᱟ᱾ ᱱᱚᱣᱟ ᱟᱫᱷᱟᱨ ᱠᱟᱨᱰ ᱢᱳᱵᱟᱭᱤᱞ ᱮᱱᱴᱨᱤ ᱴᱷᱮᱱ ᱟᱹᱰᱤ ᱜᱟᱱ ᱦᱚᱲ ᱠᱚ ᱵᱷᱤᱲᱚ ᱟᱠᱟᱱᱟ ᱪᱮ, ᱮᱱᱠᱷᱟᱱ ᱫᱚ ᱞᱚᱜᱚᱱ ᱦᱚᱸ ᱵᱟᱹᱧ ᱞᱚᱜᱚᱱ ᱫᱟᱲᱮᱭᱟᱫᱼᱟ᱾ ᱩᱢ ᱡᱚᱢ ᱵᱟᱲᱟ ᱠᱟᱛᱮ ᱟᱹᱰᱤ ᱜᱟᱱ ᱥᱚᱢᱚᱭ ᱜᱮ ᱟᱬᱜᱚ ᱤᱫᱤᱭᱮᱱᱟ, ᱚᱱᱟ ᱪᱤᱠᱟᱹ ᱥᱟᱨᱚ ᱮᱨᱚᱜ ᱵᱟᱹᱧ ᱪᱟᱞᱟᱣ ᱫᱟᱲᱮᱭᱟᱫᱼᱟ ᱛᱟᱵᱚ᱾ ᱡᱟᱦᱟᱸ ᱛᱤᱱᱟᱹᱜ ᱟᱥᱟ ᱛᱟᱦᱮᱸ ᱠᱟᱱᱟ, ᱡᱚᱛᱚ ᱟᱥᱟ ᱯᱩᱨᱟᱹ ᱵᱮᱠᱟᱨ ᱩᱛᱟᱹᱨᱮᱱ ᱛᱤᱧᱟ᱾ ᱟᱥᱟ ᱞᱮᱫ ᱟᱹᱧ ᱡᱮ ᱵᱟᱝᱟ ᱱᱟᱦᱟᱜ ᱩᱢ ᱡᱚᱢ ᱵᱟᱲᱟ ᱠᱟᱛᱮ ᱱᱟᱦᱟᱜ ᱥᱟᱨᱚ ᱮᱨᱚᱜ ᱤᱧ ᱨᱩᱣᱟᱹᱲᱟ, ᱛᱚ ᱱᱚᱣᱟ ᱟᱫᱷᱟᱨ ᱠᱟᱨᱰ ᱨᱮ ᱢᱳᱵᱟᱭᱤᱞ ᱱᱚᱢᱵᱚᱨ ᱮᱱᱴᱨᱤ ᱵᱟᱲᱟ ᱛᱮᱜᱮ ᱟᱹᱰᱤ ᱜᱟᱱᱤᱧ ᱰᱮᱨᱤᱭᱮᱱᱟ ᱪᱮ, ᱮᱱᱠᱷᱟᱱ ᱫᱚ ᱵᱟᱹᱧ ᱨᱩᱣᱟᱹᱲ ᱫᱟᱲᱮᱭᱟᱫᱼᱟ ᱛᱟᱵᱚ᱾ ᱟᱫᱚ ᱛᱮᱦᱮᱧ ᱫᱚ ᱱᱟᱦᱟᱜ ᱱᱚᱜᱼᱚ ᱱᱚᱝᱠᱟ ᱱᱟᱦᱟᱜ ᱡᱟᱦᱟᱱᱟᱜ ᱠᱚᱧ ᱞᱟᱹᱭ ᱵᱟᱲᱟᱣᱟᱫ ᱯᱮᱭᱟ ᱛᱟᱵᱚ, ᱫᱮᱠᱷᱟᱣ ᱵᱟᱲᱟᱣᱟᱫ ᱯᱮᱭᱟᱹᱧ᱾ ᱛᱚ ᱧᱟᱯᱟᱢᱟ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱦᱟᱨ᱾